ᱡᱟᱦᱟᱸ ᱠᱚᱨᱮᱢ ᱧᱟᱯᱟᱢ ᱞᱮᱱᱠᱷᱟᱡ ᱪᱮᱫᱟᱜ ᱵᱟᱭᱮᱢ ᱨᱚᱲ, ᱡᱟᱦᱟᱸ ᱠᱚᱨᱮᱢ ᱧᱟᱯᱟᱢ ᱞᱮᱱᱠᱷᱟᱡ ᱪᱮᱫᱟᱜ ᱵᱟᱭᱮᱢ ᱨᱚᱲ, ᱟᱨ ᱢᱚᱡᱽ ᱠᱟᱹᱢᱤ ᱵᱟᱹᱜᱤᱭᱟᱛᱮ ᱚᱱᱩᱥᱴᱷᱟᱱ ᱨᱮᱠᱚ ᱡᱩᱛᱩᱜ ᱠᱟᱱ ᱦᱚᱲ᱾ ᱛᱚ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱟ ᱫᱚ ᱡᱚᱛᱚ ᱦᱚᱲ ᱱᱟᱯᱟᱭ ᱜᱮ ᱢᱮᱱᱟᱜ ᱯᱮᱭᱟ᱾ ᱤᱧ ᱦᱚᱸᱯᱮ ᱧᱮᱞ ᱞᱮᱱᱠᱷᱟᱱ ᱯᱷᱤᱴ ᱮᱱᱰ ᱯᱷᱟᱭᱤᱱ ᱜᱮ ᱢᱤᱱᱟᱹᱧᱟ᱾ ᱛᱚ ᱪᱚᱞᱚ, ᱛᱤᱦᱤᱧ ᱫᱚ ᱠᱤᱪᱷᱩ ᱚᱱᱩᱥᱴᱷᱟᱱ ᱥᱚᱸᱜᱮ ᱤᱧ ᱯᱚᱨᱤᱪᱚᱭ ᱯᱮᱭᱟ᱾ ᱟᱨᱮ ᱵᱷᱟᱭ, ᱩᱱᱟᱹᱜ ᱦᱚᱸ ᱦᱟᱭ ᱠᱳᱣᱟᱞᱤᱴᱤ ᱚᱱᱩᱥᱴᱷᱟᱱ ᱫᱚ ᱵᱟᱹᱧ ᱢᱮᱱᱫᱟ᱾ ᱟᱨᱮ ᱵᱷᱟᱭ, ᱩᱱᱟᱹᱜ ᱞᱳ ᱠᱳᱣᱟᱞᱤᱴᱤ ᱫᱚ ᱵᱟᱝ, ᱤᱧ ᱫᱚ ᱱᱩᱜᱼᱩ ᱱᱩᱠᱩ ᱚᱱᱩᱥᱴᱷᱟᱱ ᱥᱚᱸᱜᱮ ᱯᱚᱨᱤᱪᱚᱭ ᱯᱮᱭᱟ᱾ Oh my God. ᱡᱟᱦᱟᱸᱭ ᱫᱚ ᱤᱭᱩᱴᱩᱵᱽ ᱠᱚ ᱯᱩᱨᱟᱹ ᱠᱚ ᱥᱤᱲᱤᱡ ᱪᱟᱵᱟᱣ ᱠᱟᱫᱟ᱾ ᱛᱚ ᱪᱚᱞᱚ, ᱟᱨ ᱯᱷᱟᱞᱛᱩ ᱵᱟᱝ ᱵᱚᱠᱟᱣ ᱠᱟᱛᱮ ᱛᱮᱦᱮᱧᱟᱜ ᱵᱷᱤᱰᱤᱭᱳ ᱵᱚᱱ ᱥᱩᱨᱩ ᱞᱮᱜᱮ᱾ ᱟᱨ ᱦᱮᱸ, ᱤᱧᱟᱹᱜ ᱪᱮᱱᱮᱞ ᱡᱩᱫᱤ ᱱᱟᱣᱟ ᱠᱟᱱᱟ ᱯᱮ, ᱛᱟᱦᱚᱞᱮ ᱤᱧᱟᱹᱜ ᱪᱮᱱᱮᱞ ᱥᱟᱵᱥᱠᱨᱟᱭᱤᱵ ᱠᱟᱛᱮ ᱯᱟᱥ ᱨᱮᱭᱟᱜ ᱜᱷᱚᱱᱴᱟ ᱡᱳᱨ ᱛᱮ ᱵᱟᱡᱟᱣ ᱯᱮ, ᱡᱟᱛᱮ ᱱᱮᱠᱥᱴ ᱵᱷᱤᱰᱤᱭᱳ ᱵᱟᱝ ᱢᱤᱥᱚᱜᱚᱜ᱾ ᱱᱮᱛᱟᱨ ᱫᱚ ᱤᱭᱩᱴᱩᱵᱽ ᱫᱚ ᱦᱩᱭ ᱠᱟᱱᱟ ᱢᱤᱫᱴᱮᱡ ᱯᱟᱱᱩ ᱯᱞᱟᱴᱯᱷᱚᱨᱢ᱾ ᱤᱭᱩᱴᱩᱵᱽ ᱮᱢ ᱡᱷᱤᱡ ᱠᱟᱜ ᱥᱮ, ᱡᱚᱛᱚ ᱴᱷᱮᱡ ᱜᱮ ᱠᱷᱟᱹᱞᱤ ᱠᱚᱲᱟ ᱠᱩᱲᱤᱭᱟᱜ ᱜᱷᱟᱯᱟ ᱜᱷᱟᱯ ᱟᱨ ᱠᱚᱲᱟ ᱠᱩᱲᱤᱭᱟᱜ ᱜᱷᱟᱯᱟ ᱜᱷᱟᱯ ᱜᱮ ᱵᱷᱤᱰᱤᱭᱳᱢ ᱧᱟᱢᱟ, ᱟᱨ ᱮᱴᱟᱜ ᱫᱚ ᱵᱟᱢ ᱧᱟᱢᱟ᱾ ᱡᱟᱦᱟᱱᱟᱜ ᱢᱚᱡᱟᱜ ᱮᱢ ᱧᱮᱞᱟ ᱛᱚᱵᱮ ᱥᱟᱨᱪ ᱦᱩᱭᱩᱜ ᱛᱟᱢᱟ, ᱵᱟᱠᱷᱟᱡ ᱫᱚ ᱵᱟᱝ᱾ ᱵᱟᱠᱷᱟᱡ ᱫᱚ ᱚᱱᱠᱟ ᱤᱭᱩᱴᱩᱵᱽ ᱡᱷᱤᱡ ᱪᱷᱚᱴ ᱮᱠᱫᱚᱢ ᱠᱚᱲᱟ ᱠᱩᱲᱤᱭᱟᱜ ᱜᱷᱟᱯᱟ ᱜᱷᱟᱯ ᱟᱨ ᱠᱚᱲᱟ ᱠᱩᱲᱤᱭᱟᱜ ᱜᱷᱟᱯᱟ ᱜᱷᱟᱯ ᱜᱮ ᱦᱤᱡᱩᱜ ᱠᱟᱱᱟ, ᱟᱨ ᱪᱮᱫ ᱜᱮ ᱵᱟᱝ᱾ ᱵᱚᱞᱮᱱ ᱠᱤ? ᱢᱚᱱᱮ ᱛᱮᱫᱚᱧ ᱢᱮᱱᱟ ᱱᱚᱣᱟ ᱫᱚ ᱟᱫᱚ ᱤᱭᱩᱴᱩᱵᱽ ᱠᱟᱱᱟ ᱥᱮ ᱠᱨᱳᱢ ᱵᱨᱟᱣᱡᱟᱨ ᱠᱟᱱᱟ, ᱵᱟᱝᱜᱮᱢ ᱵᱩᱡᱽ ᱫᱟᱲᱮᱭᱟᱜᱼᱟ᱾ ᱟᱦᱟᱨᱮ, ᱠᱤ ᱠᱚᱱ? ᱴᱷᱟᱹᱨᱠᱤ ᱜᱤᱨᱤ ᱨᱮᱭᱟᱜ ᱦᱚᱸ ᱢᱤᱫᱴᱮᱡ ᱥᱤᱢᱟ ᱛᱟᱦᱮᱱᱟ ᱵᱷᱟᱭ᱾ ᱚᱠᱚᱭ ᱠᱚᱫᱚ ᱦᱮᱡᱮᱡ ᱵᱮᱡᱮᱡ ᱯᱟᱱᱩ ᱠᱷᱳᱨ ᱠᱚᱨᱮᱱᱟᱜ ᱥᱮᱨᱮᱧ ᱠᱚ ᱛᱩᱫ ᱮᱫᱟ, ᱟᱵᱟᱨ ᱚᱠᱚᱭ ᱠᱚᱫᱚ ᱯᱟᱱᱩ ᱥᱴᱟᱨ ᱡᱩᱛ ᱥᱟᱱᱟᱭᱮᱫ ᱠᱚᱣᱟ᱾ ᱩᱱᱟᱹᱜ ᱜᱮ ᱡᱩᱫᱤ ᱥᱚᱠ ᱛᱟᱢ, ᱛᱟᱦᱚᱞᱮ ᱪᱟᱞᱟᱜ ᱢᱮ ᱥᱮ᱾ ᱩᱱᱟᱹᱜ ᱜᱟᱱ ᱚᱯᱥᱮᱱ ᱦᱮᱱᱟᱜᱼᱟ, ᱟᱭ ᱢᱤᱱ ᱳᱭᱮᱵᱥᱟᱭᱤᱴ ᱦᱮᱱᱟᱜᱼᱟ, ᱚᱸᱰᱮ ᱪᱟᱞᱟᱣ ᱠᱟᱛᱮ ᱠᱚᱲᱟ ᱠᱚ ᱯᱷᱳᱱ ᱠᱚᱢᱮ, ᱠᱚᱞ ᱵᱚᱭ ᱠᱚ ᱦᱮᱱᱟᱜ ᱠᱟᱜ ᱠᱚ, ᱛᱚᱵᱮ ᱠᱷᱟᱡ ᱡᱚᱛᱚ ᱚᱱᱟ ᱥᱚᱠ ᱦᱮᱱᱟᱜ ᱛᱟᱢᱟ, ᱡᱚᱛᱚ ᱠᱚ ᱤᱭᱟᱹ ᱡᱷᱟᱲᱟᱣ ᱜᱚᱫ ᱠᱟᱛᱟᱢᱟ᱾ ᱤᱭᱩᱴᱩᱵᱽ ᱨᱮᱫᱚ ᱪᱮᱫ ᱱᱚᱝᱨᱟᱢ ᱩᱫᱩᱜ ᱮᱫᱟ? ᱟᱨ ᱠᱚᱲᱟ ᱠᱩᱲᱤ ᱦᱚᱸ ᱩᱱᱟᱹᱜ ᱡᱩᱫᱤ ᱥᱚᱠ ᱦᱮᱱᱟᱜ ᱛᱟᱢ, ᱛᱟᱦᱚᱞᱮ ᱮᱴᱟᱜ ᱳᱭᱮᱵᱥᱟᱭᱤᱴ ᱨᱮ ᱠᱚᱨᱟᱣ ᱵᱮᱱ, ᱵᱷᱤᱰᱤᱭᱳ ᱡᱩᱛ ᱠᱟᱛᱮ ᱚᱱᱟ ᱳᱭᱮᱵᱥᱟᱭᱤᱴ ᱨᱮ ᱟᱯᱞᱳᱰ ᱛᱟᱵᱮᱱ ᱵᱷᱤᱰᱤᱭᱳ᱾ ᱤᱭᱩᱴᱩᱵᱽ ᱨᱮᱫᱚ ᱪᱮᱫ ᱛᱮ ᱜᱟᱱᱫᱟ ᱜᱮᱵᱮᱱ ᱯᱷᱮᱞᱟᱣ ᱮᱫᱟ? ᱱᱟᱥᱮ ᱦᱚᱸ ᱞᱟᱡᱟᱣ ᱵᱟᱵᱮᱱ ᱟᱹᱭᱠᱟᱹᱣ ᱮᱫᱟ? ᱪᱷᱤ, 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 ᱩᱱᱟᱹᱜ ᱜᱟᱱ ᱦᱚᱲ ᱠᱚ ᱧᱮᱞᱟ, ᱛᱷᱚᱲᱟ ᱜᱟᱱ ᱫᱚ ᱞᱟᱡᱟᱜ ᱯᱮ᱾ ᱠᱤ ᱢᱟᱱᱩᱥ ᱨᱮ ᱵᱟᱵᱟ, ᱪᱷᱤ᱾ ᱮᱢᱚᱱ ᱵᱷᱤᱰᱤᱭᱳ ᱠᱚ ᱠᱚᱨᱟᱣ ᱮᱫᱟ, ᱯᱟᱱᱩ ᱥᱴᱟᱨ ᱠᱚ ᱯᱷᱮᱞ ᱤᱫᱤ ᱠᱚᱣᱟ, ᱩᱱᱟᱹᱜ ᱮᱠᱥᱯᱮᱨᱤᱭᱮᱱᱥ ᱢᱟᱞ ᱠᱟᱱᱟ ᱠᱚ᱾ ᱤᱭᱩᱴᱩᱵᱽ ᱨᱮᱜᱮ ᱮᱠᱫᱚᱢ ᱦᱟᱱᱟ ᱱᱟᱣᱟ ᱠᱚ ᱡᱚᱴᱮᱫ ᱵᱟᱲᱟᱭᱮᱫ ᱛᱟᱠᱚᱣᱟ᱾ ᱪᱷᱤ, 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 ᱪᱷᱤ᱾ ᱱᱩᱭ ᱫᱚ ᱡᱚᱱᱤ ᱥᱤᱝ ᱥᱮᱫ ᱡᱩᱫᱤ ᱪᱟᱞᱟᱜ ᱟᱭ ᱵᱟᱝ, ᱯᱩᱨᱟᱹ ᱡᱚᱱᱤ ᱥᱤᱝ ᱜᱮ ᱵᱷᱟᱜᱟᱜ ᱱᱩᱭ ᱫᱚ ᱜᱩᱛᱩ ᱜᱩᱛᱩ ᱛᱮ᱾ ᱵᱷᱟᱭᱨᱟᱞ ᱞᱟᱹᱜᱤᱫ ᱛᱤᱱᱟᱹᱜ ᱠᱤᱪᱷᱩ ᱠᱚ ᱠᱚᱨᱟᱣ ᱫᱟᱲᱮᱭᱟᱜ ᱠᱟᱱᱟ, ᱵᱟᱯᱨᱮ ᱵᱟᱯᱨᱮ᱾ ᱤᱧ ᱢᱟ ᱜᱟᱹᱰᱭᱟᱹ ᱠᱚᱨᱮ ᱡᱟᱸᱜᱤᱭᱟᱹ ᱯᱮᱱ ᱦᱚᱨᱚᱜ ᱠᱟᱛᱮ ᱦᱚᱸ ᱯᱟᱭᱨᱟ ᱛᱮ ᱞᱟᱡᱟᱣ ᱤᱧ ᱟᱹᱭᱠᱟᱹᱣᱟ᱾ বলেন কি? ᱦᱮᱸ ᱜᱟᱛᱮ ᱠᱚ, ᱵᱟᱯᱮ ᱵᱤᱥᱥᱟᱹᱥ ᱨᱮᱦᱚᱸ ᱠᱤᱱᱛᱩ ᱱᱚᱣᱟ ᱜᱮ ᱥᱟᱹᱨᱤ ᱠᱟᱛᱷᱟ᱾ ᱡᱟᱸᱜᱤᱭᱟᱹ ᱯᱮᱱ ᱦᱚᱨᱚᱜ ᱠᱟᱛᱮ ᱜᱟᱹᱰᱭᱟᱹ ᱠᱚᱨᱮ ᱯᱟᱭᱨᱟᱜ ᱞᱟᱡᱟᱣ ᱜᱤᱧ ᱟᱹᱭᱠᱟᱹᱣᱟ᱾ ᱟᱫᱚ ᱚᱱᱟ ᱞᱳᱠ ᱞᱚᱡᱽᱡᱟᱭ ᱵᱟᱹᱧ ᱢᱮᱱ ᱫᱟᱲᱮᱭᱟᱜᱼᱟ᱾ ᱟᱨ ᱟᱫᱚᱢ ᱦᱚᱲ ᱢᱟᱧ ᱧᱮᱞ ᱟᱠᱟᱫ ᱠᱚ, ᱯᱟᱭᱨᱟ ᱠᱚᱨᱮ ᱟᱨ ᱵᱷᱤᱰᱤᱭᱳ ᱠᱚ ᱡᱩᱛᱟ, ᱠᱮᱢᱮᱨᱟ ᱥᱟᱢᱟᱝ ᱨᱮᱠᱚ ᱫᱚᱦᱚ ᱠᱟᱜᱼᱟ ᱟᱨ ᱚᱱᱟ ᱠᱚ ᱫᱟᱜ ᱠᱚᱠᱚ ᱫᱩᱞ ᱡᱚᱱᱚᱜᱼᱟ ᱦᱚᱲᱢᱚ ᱠᱚᱨᱮ᱾ ᱢᱟᱥᱮ ᱱᱩᱠᱩ ᱫᱚ ᱛᱟᱦᱚᱞᱮ ᱞᱟᱡᱟᱣ ᱵᱟᱝ ᱠᱚ ᱵᱩᱡᱽ ᱮᱫᱟ, ᱚᱱᱟ ᱵᱷᱤᱰᱤᱭᱳ ᱛᱤᱱᱟᱹᱜ ᱦᱚᱲ ᱠᱚ ᱧᱮᱞ ᱛᱟᱢᱟ᱾ ᱟᱨ ᱤᱧ ᱢᱟ ᱥᱟᱢᱟᱱ ᱚᱱᱟ ᱜᱟᱹᱰᱭᱟᱹ ᱨᱮ ᱚᱠᱚᱭ ᱵᱟᱝ ᱠᱚ ᱛᱟᱦᱮᱱᱟ, ᱛᱚᱠᱷᱚᱱ ᱦᱚᱸ ᱡᱟᱸᱜᱤᱭᱟᱹ ᱯᱮᱱ ᱟᱛᱮ ᱯᱟᱭᱨᱟ ᱞᱟᱡᱟᱣ ᱜᱤᱧ ᱟᱹᱭᱠᱟᱹᱣᱟ᱾ ᱟᱨ ᱱᱩᱠᱩ ᱯᱷᱳᱱ ᱫᱚᱦᱚ ᱠᱟᱛᱮ ᱯᱟᱭᱨᱟᱜ ᱠᱟᱱᱟ ᱠᱚ ᱟᱨ ᱩᱱᱟᱹᱜ ᱦᱚᱲ ᱵᱷᱤᱰᱤᱭᱳ ᱠᱚ ᱧᱮᱞᱮᱫ ᱛᱟᱠᱚᱣᱟ᱾ ᱱᱩᱠᱩ ᱫᱚ ᱢᱤᱫ ᱢᱤᱫᱴᱮᱱ ᱱᱚᱢᱩᱱᱟ ᱠᱟᱱᱟ ᱠᱚ᱾ ᱱᱩᱠᱩ ᱠᱚᱫᱚ ᱪᱤᱲᱤᱭᱟᱠᱷᱟᱱᱟ ᱨᱮ ᱫᱚᱦᱚ ᱠᱟᱠᱚ ᱦᱩᱭᱩᱜᱼᱟ, ᱡᱮ ᱱᱩᱠᱩ ᱫᱚ ᱯᱟᱱᱩ ᱥᱴᱟᱨ ᱡᱩᱛ ᱥᱟᱱᱟᱭᱮᱫ ᱠᱚᱣᱟ᱾ ᱟᱨᱮ ᱵᱷᱟᱭ, ᱳᱭᱮᱵᱥᱟᱭᱤᱴ ᱦᱮᱱᱟᱜ, ᱚᱸᱰᱮ ᱪᱟᱞᱟᱣ ᱠᱟᱛᱮ ᱠᱚᱨᱟᱣ ᱯᱮ ᱱᱚᱝᱠᱟ ᱰᱷᱮᱢᱱᱟᱢ ᱠᱚᱫᱚ᱾ ᱪᱟᱜ ᱤᱭᱩᱴᱩᱵᱽ ᱨᱮᱫᱚ ᱯᱮ ᱤᱭᱟᱹᱭᱮᱫᱟ, ᱥᱤᱲᱤᱡ ᱪᱟᱵᱟ ᱠᱮᱫᱟ ᱠᱚ ᱯᱩᱨᱟᱹ ᱤᱭᱩᱴᱩᱵᱽ᱾ লজ্জা লাগা দরকার, এ খুব দারুণ লজ্জার ব্যাপার। ᱟᱨ ᱤᱭᱩᱴᱩᱵᱽ ᱦᱚᱸ ᱚᱱᱠᱟᱱ ᱜᱮᱭᱟ, ᱱᱩᱠᱩ ᱚᱱᱠᱟᱱᱟᱜ ᱵᱷᱤᱰᱤᱭᱳ ᱠᱚ ᱠᱚᱨᱟᱣ ᱮᱫᱟ, ᱩᱱᱠᱩ ᱫᱚ ᱪᱮᱫ ᱜᱮ ᱵᱟᱝ, ᱪᱮᱱᱮᱞ ᱢᱮᱱᱮᱞ ᱵᱟᱭ ᱰᱤᱞᱤᱴ ᱛᱟᱠᱚᱣᱟ᱾ ᱟᱢ ᱜᱮ ᱡᱩᱫᱤ ᱱᱟᱥᱮᱱᱟᱜ ᱩᱱᱠᱩᱣᱟᱜ ᱠᱞᱤᱯ ᱦᱟᱛᱟᱣ ᱠᱟᱛᱮ ᱩᱱᱠᱩ ᱨᱳᱥᱴ ᱠᱚᱢ ᱦᱟᱸᱜ, ᱟᱢᱟᱜ ᱪᱮᱱᱮᱞ ᱱᱚᱝᱠᱟ ᱠᱟᱛᱮ ᱤᱭᱩᱭ ᱚᱪᱚᱜ ᱜᱚᱫ ᱛᱟᱢᱟ ᱤᱭᱩᱴᱩᱵᱽ ᱠᱷᱚᱡ᱾ ᱟᱨ ᱢᱤᱫᱴᱤᱡ ᱤᱢᱮᱞ ᱮ ᱤᱭᱟᱹ ᱟᱢᱟ ᱡᱮ ᱟᱢ ᱫᱚ ᱥᱮᱠᱥᱩᱣᱟᱞ ᱠᱚᱱᱴᱮᱱᱴ ᱮᱢ ᱤᱭᱟᱹᱭᱮᱫᱟ᱾ ᱟᱨ ᱱᱩᱠᱩ ᱡᱮ ᱩᱱᱟᱹᱜ ᱵᱷᱤᱰᱤᱭᱳ ᱠᱚ ᱠᱚᱨᱟᱣ ᱯᱷᱩᱞ, ᱤᱧ ᱢᱟ ᱱᱟᱥᱮᱱᱟᱜ ᱠᱞᱤᱯᱥ ᱴᱩᱱᱟᱹ ᱠᱟᱛᱮ ᱚᱱᱟᱧ ᱥᱟᱡᱟᱣᱮᱫ, ᱵᱷᱤᱰᱤᱭᱳᱧ ᱡᱩᱛ ᱮᱫᱟ᱾ ᱟᱨ ᱱᱩᱠᱩ ᱢᱟ ᱩᱱᱟᱹᱜ ᱯᱩᱨᱟᱹ ᱯᱷᱩᱞ ᱵᱷᱤᱰᱤᱭᱳ ᱠᱚ ᱤᱭᱟᱹᱭᱮᱫᱟ, ᱟᱯᱞᱳᱰ ᱮᱫᱟ, ᱛᱚᱠᱷᱚᱱ ᱫᱚ ᱪᱮᱫ ᱵᱟᱢ ᱧᱮᱞ ᱴᱷᱤᱠᱮᱫ ᱛᱟᱠᱚᱣᱟ᱾ ᱱᱤᱝᱠᱟᱱ ᱦᱚᱲ ᱜᱮᱢ ᱧᱮᱞ ᱴᱷᱤᱠᱮᱫ ᱠᱚᱣᱟ ᱡᱮ ᱱᱩᱭ ᱫᱚ ᱟᱢ ᱫᱚ ᱥᱮᱠᱥᱩᱣᱟᱞ ᱠᱚᱱᱴᱮᱱᱴ ᱠᱟᱱ ᱛᱟᱢᱟ᱾ কথাটা ঠিকই বলেছেন। ᱤᱭᱩᱴᱩᱵᱽ ᱦᱚᱸᱭ ᱰᱷᱮᱢᱱᱟ ᱧᱚᱜ ᱜᱮᱭᱟ, ᱩᱱᱠᱩ ᱴᱟᱠᱟ ᱠᱚ ᱮᱢᱟᱢ ᱠᱟᱱᱟ ᱥᱮ ᱪᱮᱫ ᱡᱮ ᱩᱱᱠᱩᱣᱟᱜ ᱪᱮᱱᱮᱞ ᱫᱚᱢ ᱫᱚᱦᱚᱭᱮᱫᱟ, ᱟᱨ ᱱᱤᱝᱠᱟᱱ ᱦᱚᱲ ᱡᱩᱫᱤ ᱠᱚ ᱨᱳᱥᱴ ᱮᱫ ᱠᱚᱣᱟ ᱞᱮ, ᱛᱚᱠᱷᱚᱱ ᱫᱚ ᱟᱞᱮᱭᱟᱜ ᱪᱮᱱᱮᱞ ᱜᱮᱢ ᱰᱤᱞᱤᱴ ᱠᱟᱛᱟᱞᱮ ᱠᱟᱱᱟ᱾ বলতে পারবো না। ᱩᱱᱠᱩᱣᱟᱜ ᱱᱚᱝᱠᱟ ᱰᱷᱮᱢᱱᱟ ᱢᱚ ᱪᱮᱱᱮᱞ ᱮᱢ ᱰᱤᱞᱤᱴᱟ, ᱛᱚᱵᱮ ᱛᱚ ᱟᱞᱮ ᱦᱚᱸᱞᱮ ᱢᱮᱱᱟ ᱵᱟᱝ, ᱩᱱᱠᱩᱣᱟᱜ ᱪᱮᱱᱮᱞ ᱦᱚᱸᱭ ᱰᱤᱞᱤᱴ ᱮᱫᱟ᱾ ᱥᱮ ᱫᱚ ᱵᱟᱝ, ᱟᱞᱮ ᱡᱩᱫᱤ ᱱᱟᱥᱮᱱᱟᱜ ᱞᱮ ᱨᱳᱥᱴ ᱠᱟᱜ ᱠᱚᱣᱟ, ᱚᱱᱟ ᱠᱞᱤᱯ ᱞᱟᱜᱟᱣ ᱠᱟᱛᱮ ᱟᱞᱮᱭᱟᱜ ᱪᱮᱱᱮᱞ ᱜᱮ ᱠᱟᱴ ᱠᱚᱨᱮᱢ ᱜᱮᱫ ᱜᱚᱫ ᱠᱮᱫ ᱜᱮ, ᱤᱭᱩᱴᱩᱵᱽ ᱠᱷᱚᱱ ᱚᱪᱚᱜ ᱜᱚᱫ ᱠᱮᱫ ᱜᱮ᱾ ᱱᱚᱝᱠᱟᱱ ᱰᱷᱮᱢᱱᱟᱜᱤᱨᱤ ᱫᱚ ᱚᱪᱚᱜ ᱢᱮ ᱤᱭᱩᱴᱩᱵᱽ ᱟᱢ ᱦᱚᱸ᱾ ᱟᱨ ᱛᱤᱱᱟᱹᱜ ᱮᱢ ᱨᱚᱲ ᱠᱚᱣᱟ, ᱱᱩᱠᱩ ᱫᱚ ᱞᱟᱡᱟᱣ ᱥᱚᱨᱚᱢ ᱜᱮ ᱵᱟᱹᱱᱩᱜ ᱛᱟᱠᱚᱣᱟ᱾ ᱛᱚ ᱡᱟᱭᱦᱳᱠ, ᱛᱮᱦᱮᱧᱟᱜ ᱵᱷᱤᱰᱤᱭᱳ ᱫᱚ ᱱᱚᱰᱮ ᱯᱚᱨᱡᱚᱱᱛᱚ ᱜᱮ᱾ ᱵᱷᱤᱰᱤᱭᱳ ᱡᱩᱫᱤ ᱵᱷᱟᱞᱮ ᱯᱮ ᱟᱹᱭᱠᱟᱹᱣ ᱠᱷᱟᱱ ᱛᱚ ᱢᱤᱫᱴᱮᱱ ᱞᱟᱭᱤᱠ ᱮᱢᱟᱜ ᱯᱮ᱾ ᱪᱮᱱᱮᱞ ᱡᱩᱫᱤ ᱱᱟᱣᱟ ᱠᱟᱱᱟ ᱛᱚ ᱪᱮᱱᱮᱞ ᱚᱵᱚᱥᱥᱳᱭ ᱥᱟᱵᱥᱠᱨᱟᱭᱤᱵ ᱠᱟᱛᱮ ᱵᱮᱞ ᱜᱷᱚᱱᱴᱟ ᱡᱳᱨ ᱛᱮ ᱫᱟᱵᱟᱣ ᱯᱮ, ᱱᱚᱝᱠᱟᱱᱟᱜ ᱜᱮ ᱱᱟᱣᱟ ᱵᱷᱤᱰᱤᱭᱳ ᱧᱟᱢ ᱞᱟᱹᱜᱤᱫ᱾ ᱛᱚ ᱫᱮᱠᱷᱟ ᱦᱩᱭᱩᱜ ᱠᱟᱱᱟ ᱱᱚᱝᱠᱟ ᱜᱮ ᱮᱴᱟᱜ ᱵᱷᱤᱰᱤᱭᱳ ᱨᱮ᱾ ᱛᱚᱛᱚᱠᱷᱚᱱ ᱞᱟᱹᱜᱤᱫ ᱫᱚ ᱴᱟᱴᱟ᱾